ᱡᱚᱦᱟᱨ ᱜᱮ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱪᱮᱱᱮᱞ ᱨᱮ᱾ ᱟᱹᱰᱤ ᱫᱤᱱ ᱵᱟᱫ ᱟᱯᱮ ᱥᱟᱢᱟᱝ ᱨᱮ ᱟᱨᱦᱚᱸ ᱤᱧᱤᱧ ᱦᱮᱡ ᱥᱮᱴᱮᱨ ᱠᱟᱱᱟ ᱟᱨ ᱢᱤᱫᱴᱟᱝ ᱠᱟᱹᱴᱤᱡ ᱢᱟᱪᱷᱟ ᱵᱷᱤᱰᱤᱭᱳ ᱟᱹᱜᱩ ᱠᱟᱛᱮ ᱥᱟᱱᱛᱷᱟᱞᱤ ᱤᱱᱯᱷᱚᱨᱢᱮᱥᱚᱱ ᱴᱤᱢ ᱥᱮᱫ ᱠᱷᱚᱱ ᱥᱟᱱᱟᱢ ᱠᱚᱞᱮ ᱥᱮᱴᱮᱨ ᱠᱟᱱᱟ᱾ ᱟᱵᱚᱨᱮᱱ ᱢᱟᱨᱟᱝᱵᱟ ᱚᱠᱚᱭ ᱯᱟᱹᱦᱤᱞ ᱨᱟᱱ ᱠᱚ, ᱡᱟᱹᱲᱤ ᱵᱩᱴᱤ ᱨᱟᱱ ᱠᱚᱨᱮᱱᱟᱜ ᱮ ᱞᱟᱹᱭ ᱵᱟᱲᱟᱣᱟᱫ ᱵᱚᱱ ᱛᱟᱦᱮᱸᱫ ᱱᱚᱣᱟ ᱵᱷᱤᱰᱤᱭᱳ ᱨᱮ, ᱟᱨ ᱢᱤᱫ ᱵᱟᱨᱭᱟ ᱦᱚᱲ ᱫᱩᱢᱠᱟ ᱟᱥᱯᱟᱥ ᱠᱷᱚᱱ ᱦᱚᱸᱠᱚ ᱥᱮᱴᱮᱨ ᱮᱱᱟ, ᱱᱚᱸᱰᱮ ᱠᱚ ᱨᱟᱱ ᱦᱚᱪᱚᱭᱮᱱᱟ ᱟᱨ ᱠᱚ ᱵᱷᱟᱜᱮᱭᱮᱱᱟ᱾ ᱛᱚ ᱢᱟᱨᱟᱝᱵᱟᱣᱟᱜ ᱢᱤᱫᱴᱟᱝ ᱟᱹᱰᱤ ᱢᱚᱡᱽ ᱠᱩᱨᱩᱢᱩᱴᱩ ᱛᱟᱦᱮᱸ ᱠᱟᱱᱟ᱾ ᱟᱞᱮ ᱢᱟ ᱵᱟᱥ ᱮᱭᱥᱮ ᱜᱮ ᱵᱷᱤᱰᱤᱭᱳ ᱞᱮ ᱵᱮᱱᱟᱣ ᱠᱮᱫᱟ, ᱤᱭᱩᱴᱤᱭᱩᱵᱽ ᱨᱮᱞᱮ ᱰᱟᱞᱟᱣ ᱠᱮᱫᱟ, ᱵᱟᱥ ᱤᱱᱟᱹᱜ ᱜᱮᱞᱮ ᱠᱟᱹᱢᱤ ᱞᱮᱫᱟ᱾ ᱢᱮᱱᱠᱷᱟᱱ ᱛᱚ ᱟᱯᱮ ᱥᱟᱱᱟᱢ ᱠᱚᱣᱟᱜ ᱫᱩᱞᱟᱹᱲ, ᱟᱯᱮ ᱥᱟᱱᱟᱢ ᱠᱚᱣᱟᱜ ᱟᱥᱤᱨᱵᱟᱫᱽ ᱱᱚᱣᱟ ᱪᱮᱱᱮᱞ ᱨᱮ ᱢᱮᱱᱟᱜ ᱛᱮ ᱱᱚᱜᱼᱚᱭ ᱱᱚᱣᱟ ᱪᱮᱱᱮᱞ ᱦᱚᱸ ᱟᱹᱰᱤ ᱢᱚᱡᱽ ᱡᱚ ᱵᱟᱦᱟᱜ ᱠᱟᱱᱟ ᱟᱨ ᱱᱚᱝᱠᱟ ᱜᱮ ᱡᱚ ᱵᱟᱦᱟ ᱨᱮᱜᱮ ᱛᱟᱦᱮᱱ ᱢᱟ᱾ ᱛᱚ ᱟᱞᱮ ᱥᱮᱫ ᱠᱷᱚᱱ ᱢᱤᱫᱴᱟᱝ ᱰᱮ ᱰᱮ ᱠᱩᱨᱩᱢᱩᱴᱩ ᱢᱮᱱᱟᱜᱼᱟ᱾ ᱚᱱᱟ ᱠᱩᱨᱩᱢᱩᱴᱩ ᱪᱮᱫ ᱠᱟᱱᱟ, ᱢᱟ ᱱᱟᱦᱟᱜ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱧᱮᱞ ᱦᱚᱪᱚ ᱯᱮᱭᱟᱞᱮ᱾ ᱢᱮᱱᱠᱷᱟᱱ ᱚᱱᱟ ᱠᱷᱚᱱ ᱢᱟᱲᱟᱝ ᱨᱮ ᱢᱟᱨᱟᱝᱵᱟ ᱢᱟᱨᱟᱝ ᱜᱚ ᱛᱟᱹᱠᱤᱱ ᱟᱹᱰᱤᱧ ᱥᱟᱨᱦᱟᱣᱮᱫ ᱠᱤᱱᱟᱹ ᱡᱮ ᱟᱹᱠᱤᱱᱟᱜ ᱠᱩᱨᱩᱢᱩᱴᱩ ᱛᱮ ᱱᱚᱜᱼᱚᱭ ᱱᱤᱭᱟᱹ ᱰᱮ ᱰᱮ ᱚᱲᱟᱜ ᱨᱮ ᱟᱭᱢᱟ ᱩᱛᱟᱹᱨ ᱨᱩᱣᱟᱹᱜ ᱦᱚᱲ ᱠᱤᱱ ᱨᱟᱱ ᱵᱮᱥ ᱠᱟᱜ ᱠᱚᱣᱟ᱾ ᱨᱩᱣᱟᱹ ᱫᱚ ᱟᱭᱢᱟ ᱞᱮᱠᱟᱱ ᱨᱩᱣᱟᱹᱜ ᱦᱚᱲ ᱵᱚᱱ ᱛᱟᱦᱮᱱ ᱠᱟᱱᱟ, ᱟᱨ ᱡᱚᱛᱚ ᱞᱮᱠᱟᱱᱟᱜ ᱨᱟᱱ ᱫᱚ ᱡᱚᱛᱚ ᱦᱚᱲ ᱦᱚᱛᱮ ᱛᱮ ᱵᱟᱝ ᱦᱩᱭᱩᱜ ᱠᱟᱱᱟ᱾ ᱛᱚ ᱱᱚᱰᱮ ᱯᱟᱥᱮᱡ ᱚᱱᱠᱟ ᱜᱮ ᱢᱤᱫ ᱵᱟᱨᱭᱟ ᱨᱩᱣᱟᱹ ᱨᱮᱭᱟᱜ ᱫᱚ ᱟᱹᱰᱤ ᱢᱚᱡᱽ ᱨᱟᱱ ᱢᱩᱨᱜᱟᱹᱱ ᱠᱚ ᱧᱟᱢᱚᱜ ᱠᱟᱱᱟ, ᱟᱨ ᱢᱟᱨᱟᱝᱵᱟᱭ ᱨᱟᱱ ᱵᱮᱥ ᱠᱟᱜ ᱠᱚᱣᱟ᱾ ᱡᱟᱹᱥᱛᱤ ᱵᱟᱵᱚᱱ ᱠᱩᱞᱤᱭᱟ, ᱪᱮᱫᱟᱜ ᱛᱮ ᱢᱤᱫ ᱡᱚᱠᱷᱮᱡ ᱟᱹᱰᱤ ᱠᱟᱡᱟᱠ ᱮ ᱨᱩᱣᱟᱹᱭᱮᱱᱟ, ᱟᱭᱢᱟ ᱫᱤᱱ ᱦᱟᱹᱵᱤᱡ ᱮ ᱨᱩᱣᱟᱹᱭᱮᱱᱟ᱾ ᱚᱱᱟ ᱤᱭᱟᱹᱛᱮ ᱩᱱᱤ ᱥᱟᱶ ᱟᱹᱰᱤ ᱟᱸᱴ ᱟᱸᱴ ᱛᱮᱫᱚ ᱵᱟᱵᱚᱱ ᱜᱟᱞᱢᱟᱨᱟᱣ ᱫᱟᱲᱮᱭᱟᱜᱼᱟ᱾ ᱢᱮᱱᱠᱷᱟᱱ ᱟᱞᱮ ᱥᱮᱫ ᱠᱷᱚᱱ ᱢᱤᱫᱴᱟᱝ ᱰᱮ ᱰᱮ ᱠᱩᱨᱩᱢᱩᱴᱩ ᱢᱮᱱᱟᱜᱼᱟ᱾ ᱛᱚ ᱠᱩᱨᱩᱢᱩᱴᱩ ᱫᱚ ᱪᱮᱫ, ᱚᱱᱟ ᱫᱚ ᱥᱟᱱᱛᱷᱟᱞᱤ ᱤᱱᱯᱷᱚᱨᱢᱮᱥᱚᱱ ᱴᱤᱢ ᱥᱮᱫ ᱠᱷᱚᱱ ᱚᱠᱟ ᱠᱩᱨᱩᱢᱩᱴᱩ ᱠᱟᱱᱟ, ᱚᱱᱟ ᱫᱚ ᱚᱱᱟ ᱨᱮᱱ ᱢᱮᱢᱵᱟᱨ ᱦᱚᱛᱮ ᱛᱮᱜᱮ ᱵᱚᱱ ᱧᱮᱞᱟ᱾ ᱢᱟᱨᱟᱝᱵᱟ ᱴᱷᱮᱡ ᱱᱟᱥᱮᱭᱟᱜ ᱵᱚᱱ ᱰᱚᱵᱚᱜ ᱡᱚᱦᱟᱨ ᱢᱟᱲᱟᱝ ᱞᱟᱹᱜᱤᱫ, ᱪᱮᱫᱟᱜ ᱛᱮ ᱛᱚ ᱱᱚᱜᱼᱚᱭ ᱱᱚᱝᱠᱟ ᱱᱚᱰᱮ ᱜᱤᱧ ᱫᱩᱲᱩᱵ ᱞᱮᱱ ᱜᱮ᱾ ᱟᱨ ᱢᱟᱨᱟᱝᱵᱟ, ᱟᱭᱢᱟ ᱫᱤᱱᱮᱢ ᱨᱩᱣᱟᱹᱭᱮᱱ ᱛᱟᱞᱟᱝᱟ, ᱤᱱᱟᱹ ᱛᱟᱭᱱᱚᱢ ᱱᱚᱜᱼᱚᱭ ᱴᱷᱤᱠ ᱫᱚ ᱯᱟᱥᱮᱡ ᱮᱢ ᱴᱷᱤᱠ ᱮᱱᱟ᱾ ᱴᱷᱤᱠ ᱜᱮ᱾ ᱟᱨ ᱚᱱᱠᱟ ᱜᱮ ᱟᱨᱦᱚᱸ ᱯᱟᱹᱦᱤᱞ ᱞᱮᱠᱟ ᱨᱟᱱ ᱠᱚ ᱦᱚᱲ ᱠᱚ ᱦᱮᱡ ᱵᱟᱲᱟᱜ ᱠᱟᱱ ᱜᱮᱭᱟ? ᱦᱮᱸ, ᱦᱤᱡᱩᱜ ᱠᱟᱱ ᱠᱚ᱾ ᱟᱞᱮ ᱞᱮ ᱨᱟᱹᱥᱠᱟᱹᱭᱮᱱᱟ, ᱟᱨ ᱚᱱᱟ ᱤᱭᱟᱹᱛᱮ ᱱᱚᱣᱟ ᱨᱟᱵᱟᱝ ᱫᱤᱱ ᱨᱮ ᱟᱵᱮᱱ ᱞᱟᱹᱜᱤᱫ ᱛᱷᱚᱲᱟ ᱜᱟᱱ ᱥᱟᱢᱟᱱ ᱞᱮ ᱟᱹᱜᱩ ᱠᱟᱫᱟ, ᱢᱟᱱᱩᱭᱮᱞ ᱠᱚ ᱪᱮᱫ ᱮᱢ ᱟᱹᱜᱩ ᱛᱚᱨᱟ ᱟᱠᱟᱫᱼᱟ ᱥᱟᱱᱛᱷᱟᱞᱤ ᱤᱱᱯᱷᱚᱨᱢᱮᱥᱚᱱ ᱥᱮᱫ ᱠᱷᱚᱡ᱾ ᱟᱫᱚ ᱚᱱᱟ ᱵᱚᱱ ᱧᱮᱞ ᱞᱮᱜᱮ᱾ ᱟᱞᱚᱢ ᱪᱤᱨᱟᱹᱭᱟ, ᱱᱚᱰᱮ ᱵᱚᱱ ᱨᱟᱲᱟᱭᱟ ᱢᱚᱡᱽ ᱛᱮ, ᱪᱮᱫᱟᱜ ᱛᱮ ᱡᱟᱦᱟᱱᱟᱜ ᱵᱚᱱ ᱟᱹᱜᱩ ᱠᱟᱜ ᱠᱷᱟᱡ ᱫᱚ ᱨᱟᱲᱟ ᱠᱟᱛᱮ ᱵᱚᱱ ᱧᱮᱞᱟ, ᱥᱮ ᱵᱟᱝ? ᱦᱮᱸ, ᱚᱱᱟ ᱫᱚ ᱨᱟᱸᱜᱟᱣ ᱛᱮᱫᱚ ᱵᱟᱵᱚᱱ ᱪᱤᱨᱟᱹᱭᱟ᱾ ᱛᱚ ᱟᱵᱮᱱ ᱢᱚᱛᱚᱡ ᱜᱮ ᱟᱵᱮᱱ ᱢᱟᱨᱟᱝᱵᱟ ᱱᱤᱛ ᱫᱚ ᱚᱲᱟᱜ ᱨᱮ, ᱥᱮ ᱡᱟᱦᱟᱸᱭ ᱠᱚ ᱢᱮᱱᱟᱜ ᱠᱚᱣᱟ? ᱠᱚᱲᱟ ᱠᱚ ᱢᱟ ᱯᱟᱥᱮᱡ ᱠᱚ ᱵᱷᱮᱜᱟᱨ ᱵᱟᱲᱟᱭᱮᱱᱟ, ᱦᱟᱸ? ᱵᱷᱮᱜᱟᱨ ᱵᱟᱲᱟᱭᱮᱱᱟ ᱠᱚ᱾ ᱦᱮᱸ, ᱱᱤᱛ ᱫᱚ ᱟᱵᱮᱱ ᱢᱚᱛᱚᱡ ᱜᱮᱭᱟᱵᱮᱱ᱾ ᱟᱫᱚ ᱱᱚᱜᱼᱚᱭ ᱱᱚᱣᱟ ᱟᱵᱮᱱ ᱞᱟᱜᱟᱜ ᱞᱮ ᱟᱹᱜᱩ ᱛᱚᱨᱟ ᱟᱠᱟᱜᱼᱟ᱾ ᱛᱚ ᱢᱟ ᱧᱮᱞ ᱞᱮᱵᱮᱱ᱾ ᱥᱤᱛᱩᱝ ᱢᱟ ᱥᱤᱛᱩᱝ ᱧᱚᱜ ᱠᱟᱱᱟ, ᱟᱫᱚ ᱱᱟᱦᱟᱜ ᱤᱧ ᱩᱭᱩ ᱞᱮᱵᱮᱱ ᱜᱮ᱾ ᱪᱮᱫ ᱞᱮᱠᱟ ᱵᱮᱱ ᱧᱮᱞᱚᱜᱼᱟ ᱩᱭᱩ ᱠᱟᱛᱮ? ᱱᱚᱣᱟ ᱫᱚ ᱟᱵᱮᱱ ᱞᱟᱹᱜᱤᱫ᱾ ᱟᱹᱰᱤ ᱟᱸᱴ ᱫᱚ ᱨᱮᱸᱜᱮᱡ ᱦᱚᱲ ᱠᱟᱱᱟ ᱵᱚᱱ, ᱚᱱᱟᱛᱮ ᱰᱷᱮᱨ ᱫᱚ ᱵᱟᱞᱮ ᱟᱹᱜᱩ ᱫᱟᱲᱮᱭᱟᱫᱟ, ᱢᱮᱱᱠᱷᱟᱱ ᱟᱵᱮᱱ ᱞᱟᱹᱜᱤᱫ ᱱᱤᱱᱟᱹᱜ ᱜᱟᱱ ᱞᱮ ᱟᱹᱜᱩ ᱠᱮᱫᱟ᱾ ᱟᱫᱚ ᱪᱮᱫ ᱞᱮᱠᱟ ᱵᱮᱱ ᱟᱹᱭᱠᱟᱹᱣ ᱮᱫᱟ ᱱᱤᱛᱚᱜ? ᱢᱚᱡᱽ ᱜᱮ᱾ ᱢᱚᱡᱽ ᱜᱮ ᱥᱮ ᱵᱟᱝ? ᱦᱮᱸ, ᱢᱚᱡᱽ ᱜᱮ᱾ ᱛᱚ ᱟᱪᱪᱷᱟ, ᱟᱭᱢᱟ ᱧᱮᱧᱮᱞ ᱦᱚᱲ ᱠᱚ ᱧᱮᱞᱮᱫ ᱵᱮᱱᱟ ᱟᱵᱮᱱ ᱤᱱᱴᱟᱨᱱᱮᱴ ᱠᱚᱨᱮ, ᱩᱱᱠᱩ ᱵᱟᱠᱷᱨᱟ ᱪᱮᱫ ᱠᱚᱵᱮᱱ ᱨᱚᱲ ᱠᱮᱭᱟ? ᱡᱟᱦᱟᱸᱭ ᱠᱚ ᱦᱤᱡᱩᱜ ᱠᱷᱟᱡ ᱯᱟᱭᱥᱟ ᱵᱟᱹᱱᱩᱜ ᱛᱟᱠᱚᱣᱟ, ᱨᱟᱱ ᱠᱚᱣᱟᱢ ᱥᱮ ᱵᱟᱝ? ᱨᱟᱱ ᱜᱮ᱾ ᱨᱟᱱ ᱜᱮ ᱥᱮ ᱵᱟᱝ? ᱨᱟᱱ ᱜᱮ᱾ ᱦᱮᱸ, ᱟᱨ ᱱᱚᱜᱼᱚᱭ ᱤᱱᱟᱹᱜ ᱮᱢ ᱨᱟᱱ ᱟᱹᱜᱩ ᱟᱠᱟᱫ ᱠᱚᱣᱟ, ᱟᱨ ᱱᱚᱝᱠᱟ ᱜᱮ ᱨᱟᱱ ᱵᱤᱥ ᱠᱚ ᱛᱟᱵᱚᱱ ᱢᱮ᱾ ᱛᱚ ᱱᱤᱱᱟᱹᱜ ᱜᱟᱱ ᱠᱩᱨᱩᱢᱩᱴᱩ ᱛᱟᱦᱮᱸ ᱠᱟᱱᱟ ᱟᱞᱮ ᱥᱮᱫ ᱠᱷᱚᱡ, ᱛᱤᱱᱟᱹᱜ ᱦᱩᱭ ᱫᱟᱲᱮᱭᱟᱫᱟ ᱤᱱᱟᱹᱜ ᱟᱞᱮ ᱥᱮᱫ ᱠᱷᱚᱡ ᱞᱮ ᱟᱹᱜᱩ ᱦᱚᱴᱚ ᱠᱟᱫᱟ ᱱᱚᱣᱟ ᱨᱟᱵᱟᱝ ᱫᱤᱱ ᱨᱮ᱾ ᱟᱨᱦᱚᱸ ᱟᱯᱮ ᱥᱟᱱᱟᱢ ᱠᱚᱣᱟᱜ ᱫᱟᱭᱟ ᱟᱨ ᱫᱩᱞᱟᱹᱲ ᱱᱚᱝᱠᱟ ᱜᱮ ᱛᱟᱦᱮᱱ ᱵᱟᱲᱮ ᱱᱚᱣᱟ ᱪᱮᱱᱮᱞ ᱨᱮ, ᱟᱨᱦᱚᱸ ᱰᱷᱮᱨ ᱰᱷᱮᱨ ᱦᱚᱲ ᱵᱚᱱ ᱜᱚᱲᱚ ᱫᱟᱲᱮᱭᱟᱠᱚ, ᱱᱚᱣᱟ ᱟᱸᱥ ᱠᱟᱛᱮ ᱜᱮ ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫ ᱮᱫᱟ᱾